ᱨᱮᱞᱟ ᱠᱟᱛᱷᱟ ᱫᱚ ᱱᱩᱠᱩ ᱠᱚ ᱡᱟᱯᱟᱜᱟ, ᱩᱱᱠᱩ ᱨᱟᱦᱟ ᱟᱲᱟᱝ ᱚᱞ ᱨᱮᱜᱮ, ᱨᱟᱦᱟ ᱟᱲᱟᱝ ᱚᱞ ᱨᱮᱜᱮ ᱱᱩᱠᱩ ᱚ, ᱟᱭ, ᱱᱩᱜᱼᱩ ᱱᱩᱠᱩ ᱡᱷᱚᱛᱚ ᱨᱮᱜᱮ ᱛᱚ ᱪᱮᱛᱟᱱ ᱯᱟᱱᱛᱮ ᱥᱚᱢᱟᱱ ᱨᱮ ᱱᱚᱰᱮ ᱠᱚ ᱡᱟᱯᱟᱜᱚᱜᱼᱟ ᱮᱛᱚᱢ ᱯᱟᱦᱴᱟ ᱜᱮ᱾ ᱟᱫᱚ ᱨᱮᱞᱟ ᱫᱚ ᱤᱧᱟᱹᱜ ᱞᱮᱠᱟᱛᱤᱧ ᱞᱟᱹᱭᱮᱜᱼᱟ, ᱨᱮᱞᱟ ᱫᱚ ᱟᱢ ᱠᱩᱥᱤᱢ ᱡᱟᱯᱟᱜ ᱦᱚᱪᱚ ᱫᱟᱲᱮᱭᱟᱜᱼᱟ, ᱛᱤ ᱨᱮᱜᱮᱢ ᱢᱚᱱᱮᱭᱟ ᱩᱱ ᱨᱮᱜᱮᱢ ᱡᱟᱯᱟᱜ ᱦᱚᱪᱚᱭᱟ᱾ ᱚᱠᱟ ᱞᱮᱠᱟ ᱚᱱᱟ ᱫᱚ? ᱟᱹᱞᱤᱧ ᱱᱚᱰᱮ ᱢᱤᱫᱴᱟᱝ ᱟᱹᱲᱟᱹ ᱞᱤᱧ ᱚᱞᱟ᱾ ᱚᱞ ᱟᱠᱟᱫ ᱞᱤᱧ ᱦᱚᱭ᱾ ᱟᱫᱚ ᱱᱚᱰᱮ ᱱᱚᱣᱟ ᱢᱟᱧ ᱚᱞ ᱟᱠᱟᱫᱼᱟ ᱦᱚᱭ᱾ ᱟᱹᱞᱤᱧ ᱡᱩᱫᱤ ᱱᱚᱰᱮ ᱨᱮᱞᱟ ᱨᱤᱧ ᱡᱟᱯᱟᱜ ᱦᱚᱪᱚᱭᱟ ᱦᱚᱭ, ᱩᱱ ᱫᱚ ᱪᱮᱫ ᱦᱩᱭᱩᱜ ᱠᱟᱱᱟ? ᱪᱮᱫ ᱞᱮᱠᱟ ᱵᱤᱱ ᱟᱲᱟᱝᱟ? ᱱᱚᱰᱮ ᱦᱟᱸᱜ ᱞᱤᱧ ᱚᱞ ᱟᱠᱟᱫᱼᱟ ᱦᱟᱸᱜ ᱦᱚᱭ᱾ ᱱᱚᱰᱮ ᱨᱮᱞᱟᱧ ᱡᱟᱯᱟᱜ ᱦᱚᱪᱚ ᱠᱮᱫ ᱠᱷᱟᱱ ᱞᱟᱹᱭᱟ ᱦᱚᱭ᱾ ᱛᱚᱵᱮ ᱢᱟ ᱞᱟᱹᱭ ᱵᱤᱱ, ᱟᱹᱵᱤᱱ ᱤᱪᱪᱷᱟᱹ ᱢᱚᱛᱚ ᱱᱚᱰᱮ ᱵᱤᱱ ᱡᱟᱯᱟᱜ ᱦᱚᱪᱚ ᱫᱟᱲᱮᱭᱟᱜᱼᱟ ᱥᱮ ᱵᱟᱝ ᱨᱮᱞᱟ? ᱚᱱᱟ ᱜᱮ ᱞᱟᱹᱭ ᱛᱚᱵᱮ ᱵᱤᱱ ᱡᱟᱯᱟᱜ ᱦᱚᱪᱚᱭ ᱠᱷᱟᱱ ᱫᱚ ᱤᱪᱪᱷᱟᱹ ᱞᱮᱠᱟᱛᱮ ᱱᱩᱭ ᱨᱟᱦᱟ ᱟᱲᱟᱝ ᱚᱞ ᱠᱚ ᱨᱮᱭᱟᱜ ᱮᱛᱚᱢ ᱯᱟᱦᱴᱟ ᱥᱚᱢᱟᱱ ᱛᱮᱵᱤᱱ ᱡᱟᱯᱟᱜ ᱦᱚᱪᱚᱭᱟ᱾ ᱴᱷᱤᱠ ᱜᱮᱭᱟ? ᱛᱚᱵᱮ ᱟᱹᱵᱤᱱ ᱫᱚ ᱨᱮᱞᱟ ᱫᱚ ᱟᱹᱵᱤᱱ ᱚᱠᱟ ᱞᱮᱠᱟ ᱟᱹᱵᱤᱱᱟᱜ ᱤᱪᱪᱷᱟᱹ ᱢᱚᱛᱚ ᱵᱤᱱ ᱡᱟᱯᱟᱜ ᱦᱚᱪᱚ ᱫᱟᱲᱮᱭᱟᱜᱼᱟ᱾ ᱟᱫᱚ ᱚᱱᱠᱟ ᱜᱮᱠᱚ ᱞᱟᱹᱭ ᱠᱷᱟᱱ ᱫᱚ, ᱦᱟᱹᱱᱤ ᱛᱟᱯᱮ ᱦᱟᱸᱥ ᱜᱩᱴᱤ ᱫᱤᱱᱤ ᱛᱟᱞᱮ ᱦᱤᱨᱟᱹ ᱯᱟᱣᱨᱟ, ᱞᱟᱹᱭ ᱠᱟᱜᱼᱟ ᱞᱤᱧ ᱚᱱᱠᱟ᱾ ᱚᱱᱠᱟ ᱞᱤᱧ ᱞᱟᱹᱭ ᱟᱠᱟᱫ ᱛᱚ᱾ ᱟᱫᱚ ᱚᱱᱟ ᱜᱮᱞᱤᱧ ᱡᱩᱫᱤ ᱞᱤᱧ ᱞᱟᱹᱭᱟ ᱠᱩ ᱠᱩ ᱠᱩ, ᱡᱩᱫᱤᱧ ᱞᱟᱹᱭᱟ ᱠᱩ ᱠᱩ ᱠᱩ, ᱟᱨ ᱨᱮᱞᱟ ᱫᱚ ᱵᱟᱹᱧ ᱡᱟᱯᱟᱜ ᱦᱚᱪᱚ ᱟᱠᱟᱫᱼᱟ᱾ ᱦᱮᱸ, ᱠᱩ ᱠᱩ᱾ ᱚᱞ ᱱᱚᱰᱮ ᱦᱟᱸᱜ ᱞᱤᱧ ᱚᱞ ᱠᱮᱜᱼᱟ ᱠᱩ ᱠᱩ᱾ ᱟᱫᱚ ᱦᱟᱱᱮ ᱵᱟᱠᱚ ᱞᱟᱹᱭᱟ, ᱜᱤᱫᱽᱨᱟᱹ ᱠᱚ ᱵᱟᱠᱚ ᱵᱩᱞᱟᱹᱣ ᱠᱚᱣᱟ, ᱠᱩ ᱠᱩ ᱠᱩ᱾ ᱟᱫᱚ ᱱᱚᱰᱮ ᱫᱚ ᱟᱹᱞᱤᱧ ᱫᱚ ᱦᱟᱸᱜ ᱠᱩ ᱠᱩ ᱞᱤᱧ ᱚᱞ ᱟᱠᱟᱫ, ᱨᱮᱞᱟ ᱞᱤᱧ ᱡᱟᱯᱟᱜ ᱦᱚᱪᱚ ᱟᱠᱟᱫ ᱛᱮ ᱵᱟᱝᱟ᱾ ᱟᱫᱚ ᱱᱚᱰᱮ ᱦᱟᱸᱜ ᱞᱤᱧ ᱡᱩᱫᱤ ᱨᱮᱞᱟ ᱞᱤᱧ ᱡᱟᱯᱟᱜ ᱦᱚᱪᱚᱭᱟ, ᱠᱩ ᱠᱩ ᱠᱩ, ᱴᱷᱤᱠ ᱜᱮ ᱛᱟᱵᱚᱱᱟ, ᱠᱩ ᱠᱩ ᱠᱩ᱾ ᱜᱤᱫᱽᱨᱟᱹ ᱢᱟ ᱦᱟᱹᱱᱤ ᱛᱟᱯᱮ ᱦᱟᱸᱥ ᱜᱩᱴᱤ ᱫᱤᱱᱮ ᱛᱟᱞᱮ ᱦᱤᱨᱟᱹ ᱯᱟᱣᱨᱟ, ᱚᱱᱠᱟ ᱵᱚᱱ ᱨᱚᱲ ᱠᱮᱜᱼᱟ᱾ ᱢᱮᱱᱠᱷᱟᱱ ᱦᱟᱹᱱᱤ ᱛᱟᱯᱮ ᱦᱟᱸᱥ ᱜᱩᱴᱤ ᱫᱤᱱᱮ ᱛᱟᱞᱮ ᱦᱤᱨᱟᱹ ᱯᱟᱣᱨᱟ, ᱚᱱᱠᱟ ᱵᱟᱵᱚᱱ ᱨᱚᱲᱟ? ᱴᱷᱤᱠ ᱜᱮ ᱛᱟᱵᱚᱱᱟ᱾ ᱛᱚᱵᱮ ᱟᱵᱚ ᱫᱚ ᱨᱮᱞᱟ ᱫᱚ ᱟᱵᱚ ᱤᱪᱪᱷᱟᱹ ᱢᱚᱛᱚ ᱵᱚᱱ ᱡᱟᱯᱟᱜ ᱦᱚᱪᱚ ᱫᱟᱲᱮᱭᱟᱜᱼᱟ᱾ ᱟᱨᱦᱚᱸᱧ ᱞᱟᱹᱭᱟ, ᱟᱫᱚ ᱦᱟᱸᱜ ᱩᱱᱠᱩ ᱵᱟᱠᱚ ᱞᱟᱹᱭᱟ, ᱞᱮᱱ ᱥᱩᱱᱩᱢ ᱠᱟᱬᱫᱟ ᱥᱩᱱᱩᱢ, ᱢᱟᱹᱡᱷᱤ ᱠᱩᱭᱤᱡ ᱠᱟᱲᱮᱭᱟ ᱥᱮᱛᱟ, ᱚᱱᱠᱟ ᱵᱟᱠᱚ ᱞᱟᱹᱭᱟ? ᱫᱟᱜ ᱢᱟᱹᱰᱤ ᱞᱮ ᱮᱢᱟᱫᱮ ᱵᱟᱭ ᱵᱤ ᱞᱮᱱ, ᱟᱨᱦᱚᱸ ᱞᱮ ᱮᱢᱟ ᱦᱟᱫᱮᱭᱟ ᱥᱮ ᱡᱩᱴᱤᱡ ᱟᱫᱮᱭᱟᱞᱮ ᱵᱟᱭ ᱵᱤ ᱞᱮᱱ, ᱞᱚᱞᱚ ᱞᱚᱞᱚ ᱰᱟᱹᱰᱩᱨ ᱛᱮᱞᱮ, ᱵᱟᱝ, ᱵᱟᱝᱟ, ᱚᱲᱮᱡ ᱚᱲᱮᱡ ᱯᱟᱹᱴᱭᱟᱹ ᱛᱮᱞᱮ ᱫᱟᱯᱟᱞ ᱞᱮᱫᱮ ᱵᱟᱭ ᱡᱟᱹᱯᱤᱫ ᱞᱮᱱ, ᱞᱚᱞᱚ ᱞᱚᱞᱚ ᱰᱟᱹᱰᱩ ᱛᱮᱞᱮ ᱫᱟᱞ ᱞᱮᱫᱮ ᱠᱟᱹᱭ ᱠᱟᱹᱭ ᱠᱟᱹᱭ᱾ ᱢᱟ ᱞᱟᱹᱭ ᱵᱤᱱ, ᱱᱚᱰᱮ ᱟᱹᱞᱤᱧ ᱨᱮᱞᱟ ᱞᱤᱧ ᱡᱟᱯᱟᱜ ᱦᱚᱪᱚ ᱟᱠᱟᱫ? ᱵᱟᱝᱟ᱾ ᱟᱫᱚ ᱡᱩᱫᱤ ᱟᱹᱞᱤᱧ ᱱᱚᱰᱮ ᱨᱮᱞᱟ ᱞᱤᱧ ᱡᱟᱯᱟᱜ ᱦᱚᱪᱚᱭᱟ, ᱟᱫᱚ ᱩᱱ ᱫᱚ ᱮᱴᱟᱜ ᱨᱚᱠᱚᱢ ᱜᱮᱢ ᱞᱟᱹᱭᱟ, ᱞᱮᱱ ᱥᱩᱱᱩᱢ ᱠᱟᱬᱫᱟ ᱥᱩᱱᱩᱢ ᱢᱟᱹᱡᱷᱤ ᱠᱩᱭᱤᱡ ᱠᱟᱲᱮᱭᱟ ᱥᱮᱛᱟ, ᱫᱟᱜ ᱢᱟᱹᱰᱤ ᱞᱮ ᱮᱢᱟ ᱦᱟᱫᱮ ᱵᱟᱭ ᱵᱤ ᱞᱮᱱ, ᱟᱨᱦᱚᱸ ᱞᱮ ᱡᱩᱴᱤᱡ ᱟᱫᱮ ᱵᱟᱭ ᱵᱤ ᱞᱮᱱ, ᱚᱲᱮᱡ ᱚᱲᱮᱡ ᱯᱟᱹᱴᱭᱟᱹ ᱛᱮᱞᱮ ᱫᱟᱯᱟᱞ ᱞᱮᱫᱮ ᱵᱟᱭ ᱡᱟᱹᱯᱤᱫ ᱞᱮᱱ, ᱞᱚᱞᱚ ᱞᱚᱞᱚ ᱰᱟᱹᱰᱩ ᱛᱮᱞᱮ ᱫᱟᱞ ᱞᱮᱫᱮ ᱠᱟᱹᱭ ᱠᱟᱹᱭ ᱠᱟᱹᱭ, ᱚᱱᱠᱟ᱾ ᱟᱫᱚ ᱱᱚᱰᱮ ᱟᱫᱚ ᱞᱤᱧ ᱞᱟᱹᱭᱟ, ᱞᱚᱞᱚ ᱞᱚᱞᱚ ᱰᱟᱹᱰᱩ ᱛᱮᱞᱮ ᱫᱟᱞ ᱞᱮᱫᱮ ᱠᱟᱹᱭ ᱠᱟᱹᱭ ᱠᱟᱹᱭ᱾ ᱢᱟ, ᱱᱚᱰᱮ ᱨᱮᱞᱟ ᱞᱤᱧ ᱡᱟᱯᱟᱜ ᱦᱚᱪᱚ ᱠᱟᱜ? ᱵᱟᱝᱟ᱾ ᱞᱚᱞᱚ ᱞᱚᱞᱚ ᱰᱟᱹᱰᱩ ᱛᱮᱞᱮ ᱫᱟᱞ ᱠᱮᱫᱮ ᱠᱟᱹᱭ ᱠᱟᱹᱭ ᱠᱟᱹᱭ᱾ ᱦᱚᱸᱜᱼᱚ ᱱᱚᱝᱠᱟ ᱨᱮᱞᱟ ᱠᱟᱛᱷᱟ ᱫᱚ᱾ ᱟᱵᱚ ᱫᱚ ᱨᱮᱞᱟ ᱫᱚ ᱤᱪᱪᱷᱟᱹ ᱢᱚᱛᱚ ᱵᱚᱱ ᱡᱟᱯᱟᱜ ᱦᱚᱪᱚ ᱫᱟᱲᱮᱭᱟᱜᱼᱟ᱾ ᱱᱤᱛᱚᱜ ᱫᱚᱵᱚᱱ ᱦᱤᱡᱩᱜᱼᱟ ᱯᱷᱟᱨᱠᱟ᱾ ᱯᱷᱟᱨᱠᱟ ᱫᱚ ᱟᱹᱲᱟᱹ ᱠᱚ ᱛᱟᱞᱟᱨᱮ ᱟᱲᱟᱝ ᱛᱮᱫ ᱡᱩᱫᱤ ᱯᱷᱟᱨᱟᱠ ᱞᱮᱱᱠᱷᱟᱱ, ᱮᱸᱰᱮᱜᱮ ᱚᱱᱟ ᱯᱷᱟᱨᱠᱟ ᱫᱚᱵᱚᱱ ᱡᱟᱯᱟᱜ ᱦᱚᱪᱚᱭᱟ᱾ ᱢᱮᱱᱫᱚ ᱱᱚᱰᱮ ᱟᱹᱞᱤᱧ ᱞᱤᱧ ᱞᱟᱹᱭᱟ ᱱᱚᱜ ᱚᱭ᱾ ᱟᱫᱚ ᱱᱚᱜᱼᱚᱭ ᱱᱚᱜ ᱛᱟᱭᱚᱢ ᱨᱮ ᱠᱟᱹᱡ ᱵᱚᱱ ᱯᱷᱟᱨᱟᱠᱚᱜ ᱠᱟᱱᱟ ᱥᱮ ᱟᱲᱟᱝ ᱛᱮᱫ, ᱟᱫᱚ ᱩᱱ ᱫᱚ ᱱᱚᱰᱮ ᱯᱷᱟᱨᱠᱟ ᱵᱚᱱ ᱡᱟᱯᱟᱜ ᱦᱚᱪᱚᱭᱟ᱾ ᱟᱫᱚ ᱡᱮ ᱨᱟᱦᱟ ᱟᱲᱟᱝ ᱚᱞ ᱨᱮ ᱡᱟᱯᱟᱜᱚᱜᱼᱟ, ᱚᱱᱟ ᱠᱟᱛᱷᱟ ᱫᱚ ᱯᱷᱟᱨᱠᱟ ᱫᱚ ᱵᱟᱝ ᱠᱟᱱᱟ᱾ ᱟᱫᱚ ᱱᱚᱜᱼᱚᱭ ᱡᱮ ᱛᱟᱹᱯᱩᱜ ᱠᱮᱪᱮᱫ ᱟᱲᱟᱝ ᱚᱞ ᱠᱟᱱ ᱫᱚ, ᱟᱫᱚ ᱤᱱᱟᱹᱛᱮ ᱱᱚᱜ ᱛᱟᱭᱚᱢ ᱨᱮ ᱠᱟᱹᱡ ᱯᱷᱟᱨᱟᱠ ᱮᱱᱟ, ᱚᱱᱟᱛᱮ ᱫᱚ ᱟᱫᱚ ᱵᱚᱱ ᱢᱮᱱᱟᱜ ᱠᱟᱱᱟ ᱚᱜ ᱚᱭ, ᱚᱱᱟᱛᱮ ᱱᱚᱜ ᱚᱭ᱾ ᱚᱱᱠᱟᱜᱮ ᱟᱹᱰᱤᱜᱟᱱ ᱢᱮᱱᱟᱜᱼᱟ, ᱱᱟᱜ ᱟᱭ, ᱱᱩᱜ ᱩᱭ, ᱠᱮᱫ ᱟᱭ, ᱚᱱᱮ ᱚᱱᱠᱟᱱᱟᱜ ᱚᱱᱟ ᱫᱚ ᱟᱹᱲᱟᱹ ᱠᱚ ᱛᱟᱞᱟᱨᱮ ᱡᱩᱫᱤ ᱟᱲᱟᱝ ᱛᱮᱫ ᱯᱷᱟᱨᱟᱠ ᱮᱱ ᱠᱷᱟᱱ ᱫᱚ ᱮᱸᱰᱮ ᱜᱮ ᱯᱷᱟᱨᱠᱟ ᱫᱚᱵᱚᱱ ᱡᱟᱯᱟᱜ ᱦᱚᱪᱚᱭᱟ᱾ ᱯᱷᱟᱨᱠᱟ ᱠᱟᱛᱷᱟ ᱫᱚ ᱱᱤᱜᱼᱤ ᱱᱤᱝᱠᱟᱹ ᱜᱮ᱾ ᱟᱫᱚ ᱚᱦᱚᱫ ᱠᱟᱛᱷᱟ ᱱᱤᱛᱚᱜ ᱫᱚᱵᱚᱱ ᱦᱤᱡᱩᱜᱼᱟ᱾ ᱚᱦᱚᱫ ᱠᱟᱛᱷᱟ ᱫᱚ ᱟᱹᱰᱤ ᱢᱟᱨᱟᱝ ᱠᱟᱛᱷᱟ ᱠᱟᱱᱟ᱾ ᱚᱦᱚᱫ ᱫᱚ ᱚᱠᱟ ᱞᱮᱠᱟᱱ ᱪᱤᱠᱤ ᱠᱟᱱᱟ, ᱠᱟᱹᱢᱤ ᱛᱟᱭ ᱪᱮᱫ ᱠᱟᱱᱟ? ᱚᱦᱚᱫ ᱫᱚ ᱛᱟᱹᱯᱩᱜ ᱠᱮᱪᱮᱫ ᱟᱲᱟᱝ ᱚᱞ ᱠᱚ ᱨᱮᱭᱟᱜ ᱦᱟᱦᱮᱫ ᱦᱚᱭ ᱩᱥᱠᱟᱹᱣ ᱞᱟᱹᱜᱤᱫ ᱱᱩᱭ ᱚᱦᱚᱫ ᱪᱤᱠᱤ ᱫᱚ ᱠᱟᱱᱟ᱾ ᱠᱷᱟᱱ ᱛᱟᱹᱯᱩᱜ ᱠᱮᱪᱮᱫ ᱟᱲᱟᱝ ᱚᱞ ᱠᱚ ᱡᱷᱚᱛᱚ ᱪᱤᱠᱤ ᱨᱮᱫᱚ ᱵᱟᱝᱟ᱾ ᱛᱟᱹᱯᱩᱜ ᱠᱮᱪᱮᱫ ᱟᱲᱟᱝ ᱚᱞ ᱠᱚ ᱚ, ᱟᱡ, ᱩᱫ ᱟᱨ ᱩᱫ, ᱦᱚᱸᱜᱼᱚ ᱱᱟ ᱪᱤᱠᱤ ᱠᱚᱨᱮ ᱜᱮ ᱡᱟᱯᱟᱜᱚᱜᱼᱟᱭ᱾ ᱟᱫᱚ ᱱᱚᱰᱮ ᱦᱟᱸᱜ ᱞᱤᱧ ᱞᱟᱹᱭ ᱞᱮᱜᱮ, ᱚᱦᱚᱫ ᱫᱚ, ᱢᱮᱱᱫᱚ ᱛᱟᱹᱯᱩᱜ ᱠᱮᱪᱮᱫ ᱟᱲᱟᱝ ᱚᱞ ᱠᱚ ᱨᱮᱭᱟᱜ ᱦᱟᱦᱮᱫ ᱦᱚᱭ ᱡᱩᱫᱤᱢ ᱩᱥᱠᱟᱹᱣ ᱚᱰᱚᱠ ᱦᱚᱪᱚᱭ ᱠᱷᱟᱱ ᱫᱚ, ᱩᱱ ᱫᱚ ᱱᱩᱭ ᱚᱦᱚᱫ ᱥᱩᱢᱩᱝ ᱫᱚ ᱵᱟᱭ ᱡᱟᱯᱟᱜᱚᱜᱼᱟ᱾ ᱟᱨᱚ ᱢᱤᱫᱴᱟᱝ ᱪᱤᱠᱤ ᱢᱮᱱᱟᱭᱟ, ᱩᱱᱤ ᱫᱚ ᱩᱱᱠᱩ ᱨᱟᱦᱟ ᱟᱲᱟᱝ ᱚᱞ ᱠᱚ᱾ ᱦᱩᱜᱼᱩ ᱱᱩᱠᱩ ᱛᱟᱹᱯᱩᱜ ᱠᱮᱪᱮᱫ ᱟᱲᱟᱝ ᱚᱞ ᱠᱚ ᱛᱟᱭᱚᱢ ᱨᱮ, ᱦᱩᱜᱼᱩ ᱱᱩᱠᱩ ᱚ, ᱟᱡ, ᱩᱫ ᱟᱨ ᱩᱵ ᱚᱞ ᱠᱚ ᱛᱟᱭᱚᱢ ᱨᱮ, ᱦᱩᱜᱼᱩ ᱱᱩᱠᱩ ᱚ, ᱟ, ᱤ, ᱩ, ᱮ ᱟᱨ ᱩ ᱚᱞ ᱠᱚ ᱡᱩᱫᱤ ᱵᱟᱹᱱᱩᱜ ᱠᱚᱣᱟ, ᱩᱱ ᱫᱚ ᱱᱩᱭ ᱚᱦᱚᱫ ᱮᱢ ᱟᱹᱜᱩᱭᱮᱭᱟ᱾ ᱠᱷᱟᱱ ᱫᱚ ᱱᱩᱠᱩ ᱚᱱᱟ ᱦᱟᱦᱮᱫ ᱦᱚᱭ ᱫᱚ ᱩᱥᱠᱟᱹᱣ ᱩᱰᱩᱠᱚᱜᱼᱟ, ᱢᱟᱱᱮ ᱛᱟᱹᱯᱩᱜ ᱟᱠᱟᱱ ᱦᱟᱦᱮᱫ ᱦᱚᱭ ᱫᱚᱠᱚ ᱩᱥᱠᱟᱹᱣ ᱩᱰᱩᱠᱚᱜᱼᱟ᱾ ᱟᱨ ᱡᱩᱫᱤ ᱱᱩᱠᱩ ᱛᱟᱹᱯᱩᱜ ᱠᱮᱪᱮᱫ ᱟᱲᱟᱝ ᱚᱞ ᱠᱚ ᱛᱟᱭᱚᱢ ᱨᱮ ᱨᱟᱦᱟ ᱟᱲᱟᱝ ᱚᱞ ᱠᱚ ᱢᱮᱱᱟᱜ ᱠᱚᱣᱟ, ᱩᱱ ᱫᱚ ᱱᱩᱭ ᱚᱦᱚᱫ ᱫᱚ ᱵᱟᱝᱵᱚᱱ ᱟᱹᱜᱩᱭᱮᱭᱟ᱾ ᱛᱚᱵᱮ ᱚᱱᱟ ᱞᱮᱠᱟᱛᱮ ᱛᱟᱹᱯᱩᱜ ᱠᱮᱪᱮᱫ ᱟᱲᱟᱝ ᱚᱞ ᱠᱚ ᱨᱮᱭᱟᱜ ᱛᱟᱹᱯᱩᱜ ᱟᱠᱟᱱ ᱦᱟᱦᱮᱫ ᱦᱚᱭ ᱡᱩᱫᱤᱢ ᱩᱥᱠᱟᱹᱣ ᱚᱰᱚᱠ ᱦᱚᱪᱚᱭ ᱠᱷᱟᱱ ᱫᱚ ᱵᱟᱨ ᱞᱮᱠᱟᱛᱮ ᱩᱥᱠᱟᱹᱣ ᱚᱰᱚᱠᱚᱜᱼᱟ᱾ ᱢᱤᱫ ᱫᱚ ᱱᱩᱠᱩ ᱨᱟᱦᱟ ᱟᱲᱟᱝ ᱚᱞ ᱠᱚ ᱚᱞ ᱞᱮᱠᱟᱛᱮ ᱟᱨ ᱢᱤᱫ ᱫᱚ ᱱᱩᱠᱩ ᱚᱦᱚᱫ ᱡᱟᱯᱟᱜ ᱦᱚᱪᱚ ᱞᱮᱠᱟᱛᱮ᱾ ᱢᱟ ᱦᱟᱸᱜ ᱵᱚᱱ ᱞᱟᱹᱭ ᱞᱮᱜᱮ ᱱᱚᱰᱮ ᱫᱚ ᱱᱤᱛᱚᱜ ᱫᱚ᱾ ᱟᱫᱚ ᱱᱚᱰᱮ ᱦᱟᱸᱜ ᱵᱚᱱ ᱞᱟᱹᱭᱟ, ᱤᱧ ᱡᱩᱧ ᱞᱟᱹᱭ ᱠᱮᱜᱼᱟ ᱦᱟᱸᱜ, ᱨᱟᱦᱟ ᱟᱲᱟᱝ ᱚᱞ ᱠᱚ ᱡᱩᱫᱤ ᱛᱟᱦᱮᱸᱭᱮᱱ ᱠᱷᱟᱱ ᱫᱚ ᱩᱱ ᱫᱚ ᱚᱦᱚᱫ ᱡᱟᱯᱟᱜ ᱦᱚᱪᱚ ᱫᱚ ᱵᱟᱭ ᱞᱟᱹᱠᱛᱤ ᱠᱟᱱᱟ᱾ ᱟᱨ ᱡᱩᱫᱤ ᱨᱟᱦᱟ ᱟᱲᱟᱝ ᱚᱞ ᱠᱚ ᱵᱟᱹᱱᱩᱜ ᱠᱚᱣᱟ, ᱱᱩᱠᱩ ᱛᱟᱹᱯᱩᱜ ᱠᱮᱪᱮᱫ ᱟᱲᱟᱝ ᱚᱞ ᱠᱚ ᱛᱟᱭᱚᱢ ᱨᱮ, ᱩᱱ ᱫᱚ ᱚᱦᱚᱫ ᱵᱚᱱ ᱟᱹᱜᱩᱭᱮᱭᱟ᱾ ᱟᱫᱚ ᱱᱚᱰᱮ ᱦᱟᱸᱜ ᱞᱤᱧ ᱞᱟᱹᱭᱟ, ᱢᱩᱜᱽᱞᱤ ᱛᱮᱱᱟᱜ ᱞᱤᱧ ᱚᱞᱟ᱾ ᱟᱫᱚ ᱱᱚᱰᱮ ᱦᱟᱸᱜ ᱞᱤᱧ ᱚᱞ ᱟᱠᱟᱫᱼᱟ ᱢᱩᱜᱽᱞᱤ᱾ ᱟᱫᱚ ᱚᱱᱟ ᱢᱩᱜᱽᱞᱤ, ᱱᱚᱰᱮᱧ ᱚᱞ ᱠᱮᱜᱼᱟ ᱦᱟᱸᱜ ᱢᱩᱜᱩᱞᱤ᱾ ᱮᱱᱟᱱ ᱤᱧ ᱞᱟᱹᱭ ᱟᱠᱟᱫᱼᱟ, ᱛᱟᱹᱯᱩᱜ ᱠᱮᱪᱮᱫ ᱟᱲᱟᱝ ᱚᱞ ᱠᱚ ᱛᱟᱭᱚᱢ ᱨᱮ ᱱᱩᱭ ᱦᱟᱸᱜ ᱱᱚᱰᱮ ᱨᱟᱦᱟ ᱟᱲᱟᱝ ᱚᱞ ᱢᱮᱱᱟᱭᱟ᱾ ᱠᱷᱟᱱ ᱫᱚ ᱱᱩᱜᱼᱩ ᱱᱩᱭ ᱚᱜ ᱛᱟᱹᱯᱩᱜ ᱠᱮᱪᱮᱫ ᱟᱲᱟᱝ ᱚᱞ ᱨᱮᱱᱟᱜ ᱦᱟᱦᱮᱫ ᱦᱚᱭ ᱫᱚ ᱩᱥᱠᱟᱹ ᱩᱰᱩᱠ ᱠᱟᱱᱟᱭ ᱛᱮ ᱜᱩ ᱦᱩᱭ ᱠᱟᱱᱟ᱾ ᱛᱚ ᱟᱵᱚ ᱫᱚ ᱱᱚᱝᱠᱟ ᱫᱚ ᱵᱟᱵᱚᱱ ᱨᱚᱲᱟ᱾ ᱟᱵᱚ ᱫᱚᱵᱚᱱ ᱨᱚᱲᱟ ᱢᱩᱜᱽᱞᱤ᱾ ᱱᱚᱰᱮ ᱢᱮᱱᱟᱜᱼᱟ ᱢᱩᱜᱩᱞᱤ, ᱟᱵᱚ ᱵᱚᱱ ᱨᱚᱲᱟ? ᱵᱟᱵᱚᱱ ᱨᱚᱲᱟ᱾ ᱮᱱᱟᱱᱤᱧ ᱞᱟᱹᱭ ᱠᱟᱜ, ᱡᱩᱫᱤ ᱛᱟᱹᱯᱩᱜ ᱠᱮᱪᱮᱫ ᱟᱲᱟᱝ ᱚᱞ ᱠᱚ ᱛᱟᱭᱚᱢ ᱨᱮ ᱨᱟᱦᱟ ᱟᱲᱟᱝ ᱚᱞᱮ ᱛᱟᱦᱮᱸ ᱠᱟᱱᱟ, ᱟᱫᱚ ᱱᱩᱭ ᱨᱮᱱᱟᱜ ᱦᱟᱦᱮᱫ ᱦᱚᱭ ᱛᱟᱹᱯᱩᱜ ᱟᱠᱟᱱ ᱦᱟᱦᱮᱫ ᱦᱚᱭ ᱫᱚᱭ ᱩᱥᱠᱟᱹ ᱩᱰᱩᱠ ᱟᱠᱟᱱ ᱜᱮᱭᱟ, ᱢᱮᱱᱠᱷᱟᱱ ᱱᱚᱝᱠᱟ ᱫᱚ ᱵᱟᱵᱚᱱ ᱨᱚᱲᱟ᱾ ᱟᱵᱚ ᱫᱚ ᱚᱠᱟ ᱞᱮᱠᱟ ᱵᱚᱱ ᱨᱚᱲᱟ? ᱱᱚᱜᱼᱚ ᱱᱚᱝᱠᱟ ᱵᱚᱱ ᱚᱞᱟ, ᱢᱩᱜᱽᱞᱤ᱾ ᱟᱫᱚ ᱱᱚᱣᱟ ᱟᱨᱦᱚᱸ ᱱᱚᱰᱮᱧ ᱚᱞ ᱟᱠᱟᱫ ᱢᱩᱜ, ᱱᱚᱰᱮᱧ ᱚᱞ ᱟᱠᱟᱫ, ᱱᱚᱣᱟ ᱛᱟᱭᱚᱢ ᱨᱮ ᱱᱚᱰᱮ ᱫᱚ ᱪᱮᱫ ᱦᱚᱸ ᱵᱟᱹᱱᱩᱜ ᱟᱹᱱᱤᱡ᱾ ᱨᱟᱦᱟ ᱟᱲᱟᱝ ᱚᱞ ᱦᱚᱸ ᱵᱟᱹᱱᱩᱜ ᱮᱭᱟ ᱟᱨ ᱚᱦᱚᱫ ᱦᱚᱸ ᱵᱟᱹᱱᱩᱜ ᱮᱭᱟ᱾ ᱟᱫᱚ ᱪᱮᱫ ᱵᱚᱱ ᱞᱟᱹᱭᱟ ᱱᱤᱛᱚᱜ? ᱟᱢ, ᱩ, ᱚᱜ, ᱚᱞ, ᱤ, ᱢᱩᱜ, ᱞᱤ᱾ ᱨᱚᱲᱟᱵᱚᱱ? ᱵᱟᱵᱚᱱ ᱨᱚᱲᱟ᱾ ᱪᱮᱫ ᱵᱚᱱ ᱨᱚᱲᱟ? ᱢᱩᱜᱽᱞᱤ᱾ ᱟᱫᱚ ᱱᱚᱰᱮ ᱨᱟᱦᱟ ᱟᱲᱟᱝ ᱚᱞ ᱦᱚᱸ ᱵᱟᱹᱱᱩᱜ ᱮᱭᱟ ᱱᱚᱰᱮ, ᱟᱨ ᱚᱦᱚᱫ ᱦᱚᱸ ᱵᱟᱹᱱᱩᱜ ᱮᱭᱟ᱾ ᱟᱵᱚ ᱢᱟ ᱵᱟᱵᱚᱱ ᱨᱚᱲᱟ ᱢᱩᱜᱩᱞᱤ ᱦᱚᱸ, ᱥᱮ ᱢᱩᱜᱚᱞᱤ ᱦᱚᱸ ᱵᱟᱵᱚᱱ ᱨᱚᱲᱟ᱾ ᱱᱚᱰᱮᱧ ᱚᱞ ᱟᱠᱟᱫᱼᱟ ᱢᱩᱜᱩᱞᱤ ᱦᱚᱸ ᱵᱟᱵᱚᱱ ᱨᱚᱲᱟ, ᱟᱵᱚ ᱵᱚᱱ ᱨᱚᱲᱟ ᱢᱩᱜᱽᱞᱤ᱾ ᱟᱫᱚ ᱱᱚᱰᱮ ᱫᱚ ᱨᱟᱦᱟ ᱟᱲᱟᱝ ᱚᱞ ᱦᱚᱸ ᱵᱟᱹᱱᱩᱜ ᱮᱭᱟ᱾ ᱟᱫᱚ ᱱᱤᱛᱚᱜ ᱫᱚ ᱢᱩᱜᱽᱞᱤ ᱦᱩᱭ ᱠᱟᱱᱟ᱾ ᱢᱩᱜᱽᱞᱤ ᱦᱩᱭ ᱠᱟᱱ ᱠᱷᱟᱱ ᱫᱚ, ᱟᱫᱚ ᱱᱚᱜᱼᱚ ᱱᱟ ᱨᱮ ᱛᱟᱹᱯᱩᱜ ᱟᱠᱟᱱ ᱦᱟᱦᱮᱫ ᱦᱚᱭ ᱱᱩᱭ ᱚᱜ ᱨᱮᱱᱤᱡ ᱩᱥᱠᱟᱹᱣ ᱚᱰᱚᱠᱮ ᱠᱷᱟᱱ ᱫᱚᱢ, ᱟᱫᱚ ᱩᱱ ᱫᱚ ᱚᱦᱚᱫ ᱡᱟᱯᱟᱜ ᱦᱚᱪᱚ ᱦᱩᱭᱩᱜᱼᱟ᱾ ᱱᱚᱜᱼᱚᱭ ᱦᱟᱸᱜ ᱱᱚᱰᱮ ᱱᱚᱣᱟ ᱫᱚ ᱩᱥᱟᱹᱨᱟ ᱚᱞ ᱛᱮᱞᱤᱧ ᱚᱞ ᱟᱠᱟᱫᱼᱟ ᱚᱜ᱾ ᱦᱮᱸ? ᱟᱨ ᱱᱚᱰᱮ ᱦᱟᱸᱜ ᱦᱟᱱᱮ ᱱᱟ ᱪᱷᱟᱯᱟ ᱚᱞ ᱥᱮ ᱪᱤᱠᱤ ᱚᱞ ᱛᱮ ᱱᱚᱰᱮ ᱚᱦᱚᱫ ᱞᱤᱧ ᱡᱟᱯᱟᱜ ᱦᱚᱪᱚ ᱟᱠᱟᱫᱼᱟ, ᱢᱮᱱᱠᱷᱟᱱ ᱟᱹᱞᱤᱧᱟᱜ ᱱᱚᱰᱮ ᱫᱚ ᱦᱤᱲᱤᱡ ᱦᱩᱭ ᱟᱠᱟᱱᱟ᱾ ᱟᱫᱚ ᱚᱱᱟ ᱞᱮᱠᱟ ᱡᱩᱫᱤ ᱚᱜ ᱨᱮ ᱡᱩᱫᱤ ᱚᱦᱚᱫ ᱮᱢ ᱡᱟᱯᱟᱜ ᱦᱚᱪᱚᱭ ᱠᱷᱟᱱ, ᱱᱚᱜᱼᱚ ᱱᱟ ᱞᱮᱠᱟ ᱚᱞ ᱛᱮᱜᱮ ᱱᱤᱦᱟᱹᱛ ᱦᱩᱭᱩᱜᱼᱟ, ᱵᱟᱝᱠᱷᱟᱱ ᱫᱚ ᱦᱤᱲᱤᱡᱚᱜ ᱜᱮ ᱛᱟᱵᱚᱱᱟ᱾ ᱚᱱᱟ ᱫᱚ ᱦᱩᱭᱮᱱᱟ᱾ ᱟᱫᱚ ᱱᱚᱰᱮ ᱟᱨᱦᱚᱸᱧ ᱞᱟᱹᱭ ᱞᱮᱜᱮ᱾ ᱱᱚᱰᱮ ᱞᱤᱧ ᱞᱟᱹᱭᱟ, ᱥᱟᱠᱟᱢ ᱦᱮᱡ, ᱦᱮᱡ ᱢᱮ᱾ ᱟᱫᱚ ᱥᱟᱠᱟᱢ ᱦᱮᱡ, ᱟᱨ ᱢᱤᱫᱴᱟᱝ ᱢᱮᱱᱟᱜᱼᱟ ᱦᱮᱡ᱾ ᱟᱫᱚ ᱱᱚᱰᱮ ᱥᱟᱠᱟᱢ ᱦᱮᱡ, ᱦᱮᱡ ᱢᱮ᱾ ᱥᱟᱠᱟᱢ ᱦᱮᱡ, ᱱᱚᱣᱟ ᱦᱮᱡ ᱢᱮ, ᱱᱚᱣᱟ᱾ ᱟᱫᱚ ᱚᱠᱟᱴᱟᱜ, ᱱᱚᱣᱟ ᱫᱚ ᱡᱩᱫᱤ ᱱᱚᱰᱮ ᱫᱚ ᱡᱩᱫᱤ ᱚᱦᱚᱫ ᱤᱧ ᱡᱟᱯᱟᱜ ᱦᱚᱪᱚᱭᱟ, ᱟᱢ ᱫᱚᱢ ᱞᱟᱹᱭᱟ ᱥᱟᱠᱟᱢ ᱦᱮᱡ, ᱦᱮᱡ ᱢᱮ, ᱵᱟᱵᱚ ᱨᱚᱲᱟ᱾ ᱟᱵᱚ ᱵᱚᱱ ᱨᱚᱲᱟ ᱥᱟᱠᱟᱢ ᱦᱮᱡ, ᱦᱮᱡ ᱢᱮ, ᱮᱱᱠᱷᱟᱱ ᱫᱚ ᱱᱚᱰᱮ ᱫᱚ ᱚᱦᱚᱫ ᱡᱟᱯᱟᱜᱚᱜᱼᱟ᱾ ᱦᱤᱲᱤᱡ ᱜᱮᱞᱤᱧ ᱚᱞᱮᱜᱼᱟ ᱱᱤᱛ ᱫᱷᱟᱹᱨᱤᱡ ᱦᱚᱸ ᱟᱹᱞᱤᱧ᱾ ᱴᱷᱤᱠᱟᱹᱜ ᱠᱟᱱᱟ ᱛᱚ? ᱟᱡ ᱨᱮᱫᱚ ᱱᱚᱝᱠᱟ ᱵᱚᱱ ᱡᱟᱯᱟᱜ ᱦᱚᱪᱚᱭᱟ ᱦᱟᱸᱜ, ᱱᱚᱝᱠᱟ᱾ ᱛᱚ ᱟᱹᱞᱤᱧ ᱫᱚ ᱱᱚᱰᱮ ᱡᱩᱫᱟᱹ ᱞᱮᱠᱟ ᱛᱮᱞᱤᱧ ᱡᱟᱯᱟᱜ ᱦᱚᱪᱚ ᱟᱠᱟᱫᱼᱟ᱾ ᱟᱫᱚ ᱩᱱ ᱫᱚ ᱟᱵᱚ ᱫᱚ ᱱᱚᱰᱮ ᱫᱚ ᱱᱚᱣᱟ ᱜᱮᱵᱚᱱ ᱚᱞ ᱩᱛᱟᱹᱨ ᱢᱟ, ᱱᱚᱝᱠᱟ, ᱦᱮᱡ, ᱦᱮᱡ ᱢᱮ, ᱥᱟᱦᱟᱱ ᱯᱟᱲᱟᱜ, ᱯᱟᱲᱟᱜ ᱢᱮ᱾ ᱚᱱᱟ ᱠᱟᱛᱷᱟ ᱦᱩᱭᱱᱟ᱾ ᱚᱱᱮ ᱚᱱᱠᱟ ᱞᱮᱠᱟᱛᱮ ᱛᱟᱹᱯᱩᱜ ᱟᱠᱟᱱ ᱦᱟᱦᱮᱫ ᱦᱚᱭ ᱫᱚ ᱩᱥᱠᱟᱹᱣ ᱚᱰᱚᱠᱚᱜᱼᱟ᱾ ᱟᱨᱦᱚᱸ ᱞᱤᱧ ᱢᱮᱱ ᱞᱮᱜᱮ ᱦᱟᱸᱜ ᱱᱚᱰᱮ᱾ ᱥᱩᱢᱤ ᱜᱤᱫᱽᱨᱟᱹᱭ ᱥᱟᱵ ᱮ ᱠᱟᱱᱟ᱾ ᱞᱟᱹᱭᱮᱫᱼᱟ ᱞᱤᱧ, ᱥᱩᱢᱤ ᱜᱤᱫᱽᱨᱟᱹᱭ ᱥᱟᱵ ᱮ ᱠᱟᱱᱟᱭ᱾ ᱱᱚᱛᱮ ᱫᱚ ᱵᱟᱹᱞᱤᱧ ᱚᱞ ᱟᱠᱟᱫᱼᱟ, ᱥᱩᱢᱤ ᱜᱤᱫᱽᱨᱟᱹ ᱥᱟᱵ ᱮ ᱠᱟᱱᱟᱭ, ᱥᱟᱵ ᱮ ᱠᱟᱱᱟᱭ᱾ ᱟᱵᱚ ᱵᱚᱱ ᱨᱚᱲᱟ? ᱵᱟᱵᱚᱱ ᱨᱚᱲᱟ᱾ ᱥᱩᱢᱤ ᱜᱤᱫᱽᱨᱟᱹᱭ ᱥᱟᱵ ᱮ ᱠᱟᱱᱟᱭ, ᱵᱟᱵᱚᱱ ᱞᱟᱹᱭᱟ᱾ ᱟᱫᱚ ᱟᱵᱚ ᱫᱚ ᱚᱠᱟ ᱞᱮᱠᱟ ᱵᱚᱱ ᱞᱟᱹᱭᱟ? ᱥᱩᱢᱤ ᱜᱤᱫᱽᱨᱟᱹᱭ ᱥᱟᱵᱮ ᱠᱟᱱᱟ, ᱱᱚᱝᱠᱟ ᱵᱚᱱ ᱨᱚᱲᱟ ᱛᱚ᱾ ᱟᱫᱚ ᱱᱚᱜᱼᱚᱭ ᱡᱮ ᱯᱷᱟᱨᱟᱠ ᱧᱚᱜ ᱨᱮ ᱮ ᱚᱞ, ᱨᱟᱦᱟ ᱟᱲᱟᱝ ᱚᱞ ᱛᱟᱦᱮᱸ ᱞᱮᱱᱟ, ᱴᱷᱤᱠ ᱜᱮᱭᱟ, ᱩᱱᱤ ᱫᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ ᱚᱞ ᱠᱟᱱᱟᱭ᱾ ᱟᱫᱚ ᱚᱱᱟ ᱛᱟᱭᱚᱢ ᱨᱮᱫᱚ ᱱᱚᱰᱮ ᱫᱚ ᱟᱹᱰᱤ ᱯᱷᱟᱨᱟᱠ ᱧᱚᱜ ᱨᱮ ᱮ ᱨᱟᱦᱟ ᱟᱲᱟᱝ ᱚᱞ ᱢᱮᱱᱟᱭᱟ᱾ ᱟᱫᱚ ᱱᱚᱣᱟ ᱨᱮᱱᱟᱜ ᱡᱩᱫᱤ ᱟᱢ ᱫᱚᱢ ᱞᱟᱹᱭᱮᱜᱼᱟ, ᱦᱮᱸ, ᱥᱩᱢᱤ ᱜᱤᱫᱽᱨᱟᱹᱭ ᱥᱟᱵ ᱮ ᱠᱟᱱᱟ, ᱱᱚᱣᱟ ᱫᱚ ᱵᱟᱵᱚᱱ ᱨᱚᱲᱟ, ᱟᱵᱚ ᱵᱚᱱ ᱨᱚᱲᱟ ᱥᱟᱵᱮ ᱠᱟᱱᱟᱭ᱾ ᱟᱫᱚ ᱠᱷᱟᱱ ᱫᱚ ᱡᱩᱫᱤ ᱱᱚᱰᱮ ᱚᱦᱚᱫ ᱞᱤᱧ ᱡᱟᱯᱟᱜ ᱦᱚᱪᱚᱭᱟ, ᱟᱫᱚ ᱩᱱ ᱫᱚ ᱦᱩᱭᱩᱜ ᱠᱟᱱᱟ ᱥᱟᱵ ᱮ ᱠᱟᱱᱟᱭ, ᱚᱱᱟ ᱫᱚ ᱡᱩᱛ ᱵᱟᱝ ᱦᱩᱭᱩᱜ ᱠᱟᱱᱟ, ᱦᱤᱲᱤᱡᱚᱜ ᱠᱟᱱᱟ᱾ ᱥᱩᱢᱤ ᱜᱤᱫᱽᱨᱟᱹᱭ ᱥᱟᱵ ᱮ ᱠᱟᱱᱟ, ᱚᱱᱟ ᱫᱚ ᱵᱟᱝᱟ ᱛᱚ᱾ ᱟᱫᱚ ᱱᱚᱰᱮ ᱫᱚ ᱩᱱᱤ ᱚᱦᱚᱫ ᱵᱟᱝ ᱡᱟᱯᱟᱜ ᱦᱚᱪᱚ ᱠᱟᱛᱮ, ᱟᱫᱚ ᱩᱱ ᱫᱚ ᱟᱵᱤᱱ ᱫᱚ ᱱᱩᱭ ᱜᱮ ᱩᱵ ᱚᱞ ᱨᱮ ᱮ ᱱᱚᱰᱮ ᱵᱤᱱ ᱟᱹᱜᱩᱭᱮ ᱠᱷᱟᱱ ᱫᱚ, ᱟᱫᱚ ᱦᱩᱭᱮᱱᱟ ᱥᱩᱢᱤ ᱜᱤᱫᱽᱨᱟᱹᱭ ᱥᱟᱵᱮ ᱠᱟᱱᱟ᱾ ᱟᱫᱚ ᱱᱤᱛᱚᱜ ᱫᱚ ᱚᱱᱟ ᱩᱵ ᱚᱞ ᱨᱮᱱᱟᱜ ᱛᱟᱹᱯᱩᱜ ᱟᱠᱟᱱ ᱦᱟᱦᱮᱫ ᱦᱚᱭ ᱫᱚ ᱩᱥᱠᱟᱹᱣ ᱚᱰᱚᱠ ᱮᱱᱟ, ᱮᱱᱟ ᱨᱮᱞᱤᱧ ᱞᱟᱹᱭ ᱟᱠᱟᱫᱼᱟ᱾ ᱛᱟᱹᱯᱩᱜ ᱟᱠᱟᱱ ᱦᱟᱦᱮᱫ ᱦᱚᱭ ᱩᱥᱠᱟᱹᱣ ᱚᱰᱚᱠ ᱞᱟᱹᱜᱤᱫ ᱛᱮ ᱱᱩᱜᱼᱩ ᱱᱩᱠᱩ ᱛᱟᱹᱯᱩᱜ ᱠᱮᱪᱮᱫ ᱟᱲᱟᱝ ᱚᱞ ᱛᱟᱠᱚ ᱛᱟᱭᱚᱢ ᱨᱮ ᱩᱱᱠᱩ ᱨᱟᱦᱟ ᱟᱲᱟᱝ ᱚᱞ ᱡᱩᱫᱤ ᱠᱚ ᱛᱟᱦᱮᱸᱭᱮᱱᱟ, ᱩᱱ ᱫᱚᱠᱚ ᱩᱥᱠᱟᱹᱣ ᱚᱰᱚᱠᱚᱜ ᱠᱟᱱᱟ᱾ ᱟᱨ ᱡᱩᱫᱤ ᱵᱟᱭ ᱛᱟᱦᱮᱱᱟ, ᱩᱱ ᱫᱚ ᱚᱦᱚᱫ ᱵᱚᱱ ᱟᱹᱜᱩᱭᱮᱭᱟ᱾ ᱟᱫᱚ ᱱᱩᱭ ᱫᱚ ᱮ ᱚᱞ ᱫᱚ ᱚᱸᱰᱮ ᱯᱷᱟᱨᱟᱠ ᱧᱚᱜ ᱨᱮᱜᱮ ᱛᱟᱦᱮᱸᱭᱮᱱᱟᱭ᱾ ᱟᱫᱚ ᱱᱩᱭ ᱨᱟᱦᱟ ᱟᱲᱟᱝ ᱚᱞ ᱜᱮ ᱡᱩᱫᱤ ᱱᱚᱰᱮ ᱟᱹᱰᱤ ᱥᱩᱨ ᱨᱮᱞᱤᱧ ᱟᱹᱜᱩᱭᱮᱭᱟ, ᱩᱱ ᱫᱚᱭ ᱦᱩᱭᱩᱜ ᱠᱟᱱᱟ ᱥᱟᱵᱮ᱾ ᱛᱚᱵᱮ ᱩᱵ ᱨᱮᱱᱟᱜ ᱛᱟᱹᱯᱩᱜ ᱟᱠᱟᱱ ᱦᱟᱦᱮᱫ ᱦᱚᱭ ᱫᱚ ᱩᱥᱠᱟᱹᱣ ᱚᱰᱚᱠ ᱟᱠᱟᱱᱟ, ᱦᱩᱭᱱᱟ ᱥᱟᱵᱮ᱾ ᱥᱩᱢᱤ ᱜᱤᱫᱽᱨᱟᱹᱭ ᱥᱟᱵᱮ ᱠᱟᱱᱟ᱾ ᱦᱩᱭᱮᱱᱟ᱾ ᱤᱱᱟᱹ ᱛᱟᱭᱚᱢ ᱡᱩᱫᱤ ᱟᱨᱦᱚᱧ ᱞᱟᱹᱭᱟ, ᱥᱩᱜᱤ ᱠᱟᱴᱠᱚᱢᱮ ᱥᱩᱜᱮ ᱠᱟᱱᱟ᱾ ᱥᱩ, ᱥᱩ ᱛᱟᱭᱚᱢ ᱨᱮ ᱡᱩᱫᱤ ᱮ, ᱩᱱ ᱫᱷᱟᱣ ᱱᱚᱰᱮ ᱞᱤᱧ ᱚᱞ ᱞᱮᱠᱷᱟᱱ ᱜᱮ ᱦᱩᱭᱩᱜᱼᱟ᱾ ᱟᱫᱚ ᱟᱵᱚ ᱵᱚᱱ ᱞᱟᱹᱭᱟ, ᱥᱩ ᱮ ᱠᱟᱱᱟᱭ, ᱨᱚᱲᱟᱢ, ᱵᱟᱢ ᱨᱚᱲᱟ᱾ ᱟᱫᱚ ᱟᱢ ᱫᱚ ᱪᱮᱫ ᱞᱟᱹᱭᱟᱢ? ᱞᱟᱹᱭᱟ, ᱥᱩᱜᱮ ᱠᱟᱱᱟᱭ᱾ ᱟᱫᱚ ᱩᱱ ᱫᱚ ᱱᱚᱰᱮ ᱨᱟᱦᱟ ᱟᱲᱟᱝ ᱚᱞᱮᱢ ᱟᱹᱜᱩᱭ ᱠᱷᱟᱱ ᱫᱚ ᱱᱩᱭ ᱚᱜ ᱨᱤᱱᱤᱡ ᱛᱟᱹᱯᱩᱜ ᱟᱠᱟᱱ ᱦᱟᱦᱮᱫ ᱦᱚᱭ ᱫᱚ ᱩᱥᱠᱟᱹᱣ ᱚᱰᱚᱠᱚᱜ ᱠᱟᱱᱟ ᱛᱚ᱾ ᱱᱩᱭ ᱨᱟᱦᱟ ᱟᱲᱟᱝ ᱚᱞ ᱵᱤᱱ ᱟᱹᱜᱩᱭ ᱠᱷᱟᱱ ᱫᱚ ᱦᱩᱭᱩᱜ ᱠᱟᱱᱟ ᱥᱩᱜᱮ ᱦᱩᱭᱱᱟ᱾ ᱟᱫᱚ ᱟᱢ ᱫᱚᱢ ᱡᱩᱫᱤ ᱱᱚᱰᱮ ᱱᱩᱭ ᱵᱟᱹᱧ ᱚᱞᱮᱭᱟ ᱠᱷᱟᱱ ᱫᱚ ᱦᱩᱭᱩᱜ ᱠᱟᱱᱟ ᱥᱩ ᱮ ᱠᱟᱱᱟᱭ, ᱵᱟᱵᱚᱱ ᱨᱚᱲᱟ᱾ ᱟᱫᱚ ᱱᱩᱭ ᱮ ᱜᱮᱧ ᱟᱹᱜᱩᱭ ᱠᱷᱟᱱ ᱱᱚᱰᱮ ᱦᱩᱭᱩᱜ ᱠᱟᱱᱟᱭ ᱥᱩᱜᱮ ᱠᱟᱱᱟᱭ᱾ ᱥᱩᱜᱤ ᱠᱟᱴᱠᱚᱢᱮ ᱥᱩᱜᱮ ᱠᱟᱱᱟᱭ, ᱵᱟᱝᱠᱷᱟᱱ ᱞᱟᱹᱭᱟᱢ ᱦᱟᱸᱜ ᱥᱩᱜ ᱮ ᱠᱟᱱᱟᱭ, ᱚᱱᱟ ᱫᱚ ᱦᱤᱲᱤᱡ ᱜᱮ ᱛᱟᱵᱚᱱᱟ᱾ ᱩᱱ ᱫᱚ ᱱᱚᱣᱟ ᱥᱩᱜᱮ ᱦᱩᱭᱩᱜᱼᱟ᱾ ᱦᱚᱸᱜᱼᱚ ᱱᱚᱝᱠᱟᱛᱮ ᱚᱱᱟ ᱛᱟᱹᱯᱩᱜ ᱠᱮᱪᱮᱫ ᱟᱲᱟᱝ ᱚᱞ ᱠᱚ ᱨᱮᱭᱟᱜ ᱛᱟᱹᱯᱩᱜ ᱟᱠᱟᱱ ᱦᱟᱦᱮᱫ ᱦᱚᱭ ᱩᱥᱠᱟᱹᱣ ᱚᱰᱚᱠ ᱠᱷᱟᱱ ᱫᱚ ᱵᱟᱨ ᱞᱮᱠᱟᱛᱮ, ᱢᱤᱫ ᱫᱚ ᱨᱟᱦᱟ ᱟᱲᱟᱝ ᱚᱞ ᱠᱚ ᱡᱟᱯᱟᱜ ᱮᱱᱟ ᱜᱮ, ᱟᱨ ᱢᱤᱫ ᱫᱚ ᱚᱦᱚᱫ ᱡᱟᱯᱟᱜ ᱟᱛᱮ ᱮᱱᱟ᱾ ᱚᱱᱟ ᱫᱚᱵᱚᱱ ᱵᱟᱰᱟᱭ ᱠᱮᱜᱼᱟ᱾ ᱡᱩᱫᱤ ᱡᱟᱦᱟᱱᱟᱜ ᱚᱱᱠᱟᱱᱟᱜ ᱛᱟᱦᱮᱱ ᱛᱟᱵᱚᱱ ᱠᱷᱟᱱ ᱫᱚᱵᱚᱱ ᱢᱮᱱᱟ᱾ ᱢᱟ ᱮᱱᱠᱷᱟᱱ ᱱᱚᱣᱟ ᱚᱦᱚᱫ ᱨᱮᱱᱟᱜ ᱜᱟᱞᱢᱟᱨᱟᱣ ᱫᱚ ᱱᱚᱰᱮ ᱜᱮᱞᱤᱧ ᱢᱩᱪᱟᱹᱫ ᱦᱟᱛᱟᱲᱮᱜᱼᱟ᱾